ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱜᱳ ᱴᱩ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱫᱚ ᱛᱮᱦᱮᱧ ᱫᱚᱵᱚᱱ ᱧᱮᱞᱟ ᱵᱷᱮᱱᱛᱟ ᱠᱟᱛᱷᱟ ᱨᱮᱭᱟᱜ ᱢᱟᱱᱮ ᱟᱨ ᱚᱱᱟᱛᱮ ᱵᱮᱱᱟᱣ ᱟᱹᱭᱟᱹᱛ ᱠᱚ᱾ ᱛᱟᱦᱞᱮ ᱟᱫᱚ ᱞᱟᱦᱟ ᱥᱮᱱ ᱜᱮᱵᱚᱱ ᱢᱟᱲᱟᱝ ᱞᱮᱱ ᱜᱮ᱾ ᱯᱳᱭᱞᱳ ᱫᱚ ᱟᱧᱪᱟᱨ ᱪᱟᱯᱟᱫ ᱪᱮᱫ, ᱱᱚᱣᱟ ᱨᱮᱭᱟᱜ ᱢᱟᱱᱮ ᱫᱚ ᱡᱩᱣᱟᱹᱱ ᱠᱩᱲᱤ᱾ ᱥᱚᱢᱟᱞᱟ ᱫᱚ ᱧᱮᱞ ᱧᱮᱞ ᱛᱮᱜᱮ ᱟᱧᱪᱟᱨ ᱪᱟᱯᱟᱫ ᱮ ᱪᱮᱫ ᱠᱮᱫᱟ᱾ ᱤᱱᱟᱹ ᱛᱟᱭᱚᱢ ᱟᱨᱟᱜ ᱯᱤᱸᱰᱟᱹ, ᱱᱚᱣᱟ ᱨᱮᱭᱟᱜ ᱢᱟᱱᱮ ᱫᱚ ᱡᱤᱦᱚᱞ ᱠᱷᱟᱱᱟ᱾ ᱦᱟᱭ ᱪᱚ ᱠᱟᱛᱮ ᱪᱮᱫ ᱦᱚᱸ ᱵᱟᱹᱱᱩᱜᱼᱟ, ᱟᱨᱟᱜ ᱯᱤᱸᱰᱟᱹ ᱫᱚ ᱧᱮᱞ ᱛᱮᱜᱮ ᱦᱩᱭᱩᱜ ᱛᱟᱢᱟ᱾ ᱤᱱᱟᱹ ᱛᱟᱭᱚᱢ ᱪᱩᱞᱦᱟᱹ ᱠᱩᱰᱟᱹᱢ, ᱱᱚᱣᱟ ᱨᱮᱭᱟᱜ ᱢᱟᱱᱮ ᱫᱚ ᱟᱹᱰᱤ ᱥᱩᱨ᱾ ᱨᱟᱢ ᱪᱩᱞᱦᱟᱹ ᱠᱩᱰᱟᱹᱢ ᱨᱮᱜᱮᱭ ᱱᱟᱹᱭᱦᱟᱹᱨ ᱟᱱᱟ᱾ ᱤᱱᱟᱹ ᱛᱟᱭᱚᱢ ᱪᱷᱟᱛᱟ ᱫᱟᱨᱮ, ᱢᱟᱱᱮ ᱡᱟᱶᱟᱭ᱾ ᱪᱷᱟᱛᱟ ᱫᱟᱨᱮ ᱵᱮᱜᱚᱨ ᱦᱮᱢᱟᱞ ᱵᱟᱹᱱᱩᱜᱼᱟ ᱢᱟᱹᱭ᱾ ᱤᱱᱟᱹ ᱛᱟᱭᱚᱢ ᱡᱟᱱᱦᱮ ᱵᱤᱸᱰᱟᱹ, ᱢᱟᱱᱮ ᱫᱚ ᱢᱚᱴᱟ ᱜᱤᱰᱨᱤ ᱠᱩᱲᱤ᱾ ᱠᱚᱲᱟ ᱫᱚ ᱥᱚᱡ ᱵᱚᱡ, ᱛᱚᱵᱮ ᱠᱷᱟᱱ ᱵᱟᱹᱦᱩ ᱛᱟᱭ ᱫᱚ ᱡᱟᱱᱦᱮ ᱵᱤᱸᱰᱟᱹ᱾ ᱤᱱᱟᱹ ᱛᱟᱭᱚᱢ ᱡᱮᱞᱮᱧ ᱦᱚᱲ, ᱢᱟᱱᱮ ᱵᱤᱧ᱾ ᱧᱤᱫᱟᱹ ᱧᱩᱛᱟᱹ ᱫᱟᱬᱟᱱ ᱫᱚ ᱵᱟᱝ ᱵᱷᱟᱜᱮᱭᱟ, ᱡᱮᱞᱮᱧ ᱦᱚᱲ ᱠᱚ ᱧᱟᱢᱚᱜ ᱜᱮᱭᱟ᱾ ᱤᱱᱟᱹ ᱛᱟᱭᱚᱢ ᱡᱟᱸᱜᱟ ᱞᱟᱛᱟᱨ, ᱢᱟᱱᱮ ᱫᱟᱵᱟᱣ ᱛᱟᱦᱮᱱ᱾ ᱱᱟᱯᱟᱭ ᱞᱮᱠᱟ ᱵᱟᱢ ᱥᱤᱠᱷᱱᱟᱹᱛ ᱞᱮᱱᱠᱷᱟᱱ ᱦᱚᱲᱟᱜ ᱡᱟᱸᱜᱟ ᱞᱟᱛᱟᱨ ᱨᱮᱜᱮᱢ ᱛᱟᱦᱮᱱᱟ᱾ ᱤᱱᱟᱹ ᱛᱟᱭᱚᱢ ᱛᱩᱭᱩ ᱫᱮᱨᱮᱧ, ᱢᱟᱱᱮ ᱢᱟᱹᱨᱤᱪ᱾ ᱫᱮᱱ ᱵᱚᱭᱦᱟ ᱢᱤᱫᱴᱟᱝ ᱛᱩᱭᱩ ᱫᱮᱨᱮᱧ᱾ ᱤᱱᱟᱹ ᱛᱟᱭᱚᱢ ᱛᱟᱞᱟ ᱴᱟᱺᱰᱤ, ᱢᱟᱱᱮ ᱵᱮᱦᱤᱨᱞᱟᱹ᱾ ᱥᱟᱹᱨᱤ ᱥᱟᱹᱜᱟᱹᱭ ᱵᱟᱝᱛᱮ ᱯᱟᱱᱢᱩᱱᱤ ᱫᱚᱭ ᱛᱟᱞᱟ ᱴᱟᱺᱰᱤᱭᱮᱱᱟ᱾ ᱤᱱᱟᱹ ᱛᱟᱭᱚᱢ ᱫᱷᱩᱲᱤ ᱠᱚᱴᱟ, ᱢᱟᱱᱮ ᱠᱟᱴᱟ ᱟᱹᱨᱩᱵ᱾ ᱫᱩ ᱵᱤᱴᱤ, ᱯᱮᱲᱟ ᱠᱚᱣᱟᱜ ᱫᱷᱩᱲᱤ ᱠᱚᱴᱟ ᱜᱚᱫ ᱠᱟᱛᱟ ᱠᱚᱢ᱾ ᱤᱱᱟᱹ ᱛᱟᱭᱚᱢ ᱦᱮᱢ ᱦᱚᱵᱚᱨ, ᱢᱟᱱᱮ ᱜᱤᱫᱟᱹᱨ ᱯᱤᱫᱟᱹᱨ ᱡᱚᱝ᱾ ᱡᱚᱵᱟ ᱫᱚ ᱵᱟᱯᱞᱟ ᱥᱮᱨᱢᱟ ᱟᱹᱣᱨᱤ ᱟᱹᱪᱩᱨᱚᱜ ᱛᱮᱜᱮ ᱦᱮᱢ ᱦᱚᱵᱚᱨ ᱟᱱᱟ᱾ ᱤᱱᱟᱹ ᱛᱟᱭᱚᱢ ᱦᱟᱲᱟᱢ ᱠᱟᱰᱟ, ᱢᱟᱱᱮ ᱦᱟᱹᱛᱤ᱾ ᱵᱤᱨ ᱫᱷᱟᱨᱮ ᱥᱮᱫ ᱦᱟᱲᱟᱢ ᱠᱟᱰᱟᱭ ᱩᱰᱩᱠ ᱟᱠᱟᱱᱟ, ᱥᱚᱛᱚᱨ ᱨᱮᱜᱮ ᱛᱟᱦᱮᱱᱟ᱾ ᱤᱱᱟᱹ ᱛᱟᱭᱚᱢ ᱢᱩᱡ ᱰᱷᱩᱞᱠᱤ, ᱢᱟᱱᱮ ᱠᱷᱟᱹᱡᱟᱹᱲᱤ᱾ ᱢᱩᱡ ᱰᱷᱩᱞᱠᱤ ᱛᱮᱜᱮᱧ ᱯᱮᱲᱟ ᱥᱟᱸᱫᱮᱥ ᱮᱱᱟ᱾ ᱤᱱᱟᱹ ᱛᱟᱭᱚᱢ ᱢᱮᱫ ᱡᱳᱞᱳᱜ, ᱢᱟᱱᱮ ᱦᱤᱥᱠᱟᱹ᱾ ᱨᱮᱸᱜᱮᱡ ᱜᱤᱫᱽᱨᱟᱹ ᱦᱟᱜ ᱚᱞᱚᱜ ᱯᱟᱲᱦᱟᱣ ᱧᱮᱞ ᱠᱟᱛᱮ ᱯᱩᱲᱥᱤ ᱦᱚᱲᱟᱜ ᱢᱮᱫ ᱡᱩᱞᱩᱜ ᱠᱟᱱᱟ᱾ ᱤᱱᱟᱹ ᱛᱟᱭᱚᱢ ᱡᱮᱞᱮᱧ ᱪᱟᱸᱰᱵᱚᱞ, ᱢᱟᱱᱮ ᱰᱟᱝᱨᱤ ᱡᱤᱞ᱾ ᱡᱮᱞᱮᱧ ᱪᱟᱸᱰᱵᱚᱞ ᱡᱚᱢ ᱫᱚ ᱵᱟᱝ ᱵᱟᱹᱲᱤᱡᱼᱟ᱾ ᱤᱱᱟᱹ ᱛᱟᱭᱚᱢ ᱜᱷᱚᱨ ᱪᱩᱴᱤᱭᱟᱹ, ᱢᱟᱱᱮ ᱚᱲᱟᱜ ᱠᱷᱚᱱ ᱵᱟᱝ ᱩᱰᱩᱠᱚᱜ᱾ ᱱᱟᱦᱟᱜ ᱚᱱᱠᱟ ᱜᱷᱚᱨ ᱪᱩᱴᱤᱭᱟᱹ ᱛᱟᱦᱮᱸ ᱞᱮᱱᱠᱷᱟᱱ ᱠᱤ ᱜᱟᱱᱚᱜᱼᱟ? ᱤᱱᱟᱹ ᱛᱟᱭᱚᱢ ᱠᱷᱟᱹᱨᱟᱹᱭ ᱵᱚᱦᱚᱜ, ᱢᱟᱱᱮ ᱪᱟᱰᱨᱟ ᱵᱚᱦᱚᱜ᱾ ᱱᱚᱣᱟ ᱩᱢᱮᱨ ᱨᱮᱜᱮ ᱨᱟᱹᱫᱷᱩ ᱫᱚᱭ ᱠᱷᱟᱹᱨᱟᱹᱭ ᱵᱚᱦᱚᱜ ᱪᱟᱵᱟᱭᱮᱱᱟ᱾ ᱤᱱᱟᱹ ᱛᱟᱭᱚᱢ ᱠᱚᱪᱮ ᱠᱟᱲᱵᱟ, ᱢᱟᱱᱮ ᱱᱟᱦᱮᱞ᱾ ᱵᱷᱚᱨ ᱪᱟᱥ ᱨᱮᱜᱮ ᱠᱚᱪᱮ ᱠᱟᱲᱵᱟ ᱫᱚ ᱨᱟᱹᱯᱩᱫ ᱮᱱᱟ᱾ ᱤᱱᱟᱹ ᱛᱟᱭᱚᱢ ᱩᱫᱽᱢᱟᱹ ᱰᱷᱤᱝᱠᱤ, ᱢᱟᱱᱮ ᱵᱟᱝ ᱵᱩᱞᱤᱭᱟᱹ᱾ ᱩᱫᱽᱢᱟᱹ ᱰᱷᱤᱝᱠᱤ ᱫᱚ ᱚᱲᱟᱜ ᱨᱮᱢ ᱛᱟᱦᱮᱱ ᱨᱮᱥᱮ ᱵᱩᱡᱟᱢ ᱟᱡᱷᱟᱴ ᱫᱚ᱾ ᱤᱱᱟᱹ ᱛᱟᱭᱚᱢ ᱜᱮᱨ ᱩᱨᱤᱡ, ᱢᱟᱱᱮ ᱢᱤᱫ ᱨᱤᱠᱤᱲ᱾ ᱩᱱᱤᱭᱟᱜ ᱚᱱᱟ ᱠᱟᱛᱷᱟ ᱨᱮ ᱟᱫᱚᱭ ᱜᱮᱨ ᱩᱨᱤᱡ ᱮᱱᱟ᱾ ᱤᱱᱟᱹ ᱛᱟᱭᱚᱢ ᱧᱤᱫᱟᱹ ᱫᱟᱬᱟᱱ ᱠᱚ, ᱢᱟᱱᱮ ᱰᱟᱹᱱ᱾ ᱧᱤᱫᱟᱹ ᱫᱟᱬᱟᱱ ᱫᱚ ᱱᱟᱦᱟᱜ ᱵᱟᱹᱱᱩᱜ ᱠᱚᱣᱟ᱾ ᱤᱱᱟᱹ ᱛᱟᱭᱚᱢ ᱡᱚᱡᱚ ᱥᱟᱠᱟᱢ, ᱢᱟᱱᱮ ᱛᱟᱵᱮᱱ᱾ ᱮᱸᱜᱟᱛ ᱮ ᱨᱩᱣᱟᱹᱜ ᱠᱟᱱ ᱠᱷᱟᱹᱛᱤᱨ ᱜᱤᱫᱽᱨᱟᱹ ᱠᱤᱱ ᱡᱚᱡᱚ ᱥᱟᱠᱟᱢ ᱡᱚᱢ ᱠᱟᱛᱮ ᱜᱮᱠᱤᱱ ᱡᱟᱹᱯᱤᱫ ᱠᱮᱫᱟ᱾ ᱤᱱᱟᱹ ᱛᱟᱭᱚᱢ ᱧᱩᱛᱩᱢ ᱰᱩᱵᱩᱡ, ᱢᱟᱱᱮ ᱢᱟᱹᱱ ᱠᱷᱟᱴᱚ᱾ ᱢᱟᱥᱮ ᱩᱱᱤ ᱠᱩᱲᱤ ᱜᱤᱫᱽᱨᱟᱹ ᱫᱚ ᱮᱸᱜᱟ ᱟᱯᱟᱛᱟᱜ ᱧᱩᱛᱩᱢᱮ ᱰᱩᱵᱩᱡ ᱦᱚᱴᱚ ᱠᱟᱜ ᱛᱟᱹᱠᱤᱱᱟ᱾ ᱤᱱᱟᱹ ᱛᱟᱭᱚᱢ ᱫᱟᱱᱟᱝ ᱯᱮᱲᱟ, ᱢᱟᱱᱮ ᱵᱚᱸᱜᱟ᱾ ᱥᱟᱢᱟᱝ ᱦᱚᱲ ᱮᱢ ᱮᱲᱮᱭᱮ ᱨᱮᱦᱚᱸ, ᱢᱮᱱᱠᱷᱟᱱ ᱫᱟᱱᱟᱝ ᱯᱮᱲᱟ ᱫᱚ ᱚᱦᱚᱢ ᱮᱲᱮ ᱠᱮᱭᱟ᱾ ᱤᱱᱟᱹ ᱛᱟᱭᱚᱢ ᱛᱩᱲᱤ ᱵᱟᱦᱟ ᱧᱮᱞ, ᱢᱟᱱᱮ ᱫᱤᱥᱟᱹ ᱟᱫ᱾ ᱱᱟᱯᱟᱭ ᱵᱟᱢ ᱯᱟᱲᱦᱟᱣ ᱞᱮᱱᱠᱷᱟᱱ ᱵᱤᱱᱤᱰ ᱚᱲᱟᱜ ᱨᱮ ᱛᱩᱲᱤ ᱵᱟᱦᱟ ᱜᱮᱢ ᱠᱚᱭᱚᱜᱟ᱾ ᱤᱱᱟᱹ ᱛᱟᱭᱚᱢ ᱧᱤᱫᱟᱹ ᱯᱮᱲᱱᱟ, ᱢᱟᱱᱮ ᱠᱳᱢᱲᱳ᱾ ᱥᱚᱛᱚᱨ ᱨᱮ ᱛᱟᱦᱮᱱ ᱯᱮ, ᱱᱟᱦᱟᱜ ᱫᱚ ᱫᱚᱢᱮ ᱧᱤᱫᱟᱹ ᱯᱮᱲᱟ ᱠᱚ ᱦᱤᱨᱤ ᱠᱟᱱᱟ᱾ ᱤᱱᱟᱹ ᱛᱟᱭᱚᱢ ᱪᱮᱫ ᱞᱮᱠᱟᱢ ᱮᱨᱟ ᱚᱱᱠᱟᱢ ᱤᱨᱟ, ᱢᱟᱱᱮ ᱪᱮᱫ ᱞᱮᱠᱟᱢ ᱠᱟᱹᱢᱤᱭᱟ ᱚᱱᱠᱟ ᱜᱮ ᱠᱩᱲᱟᱹᱭᱮᱢ ᱧᱟᱢᱟ᱾ ᱤᱱᱟᱹ ᱛᱟᱭᱚᱢ ᱯᱤᱞᱪᱩ ᱨᱟᱥᱟ, ᱢᱟᱱᱮ ᱦᱟᱺᱰᱤ᱾ ᱯᱤᱞᱪᱩ ᱨᱟᱥᱟ ᱵᱮᱜᱚᱨ ᱥᱟᱱᱛᱟᱲ ᱠᱟᱹᱢᱤ ᱜᱮ ᱵᱟᱝ ᱪᱟᱞᱟᱜᱼᱟ᱾ ᱤᱱᱟᱹ ᱛᱟᱭᱚᱢ ᱠᱟᱨᱟᱢ ᱵᱤᱫ, ᱢᱟᱱᱮ ᱩᱯᱟᱹᱥ᱾ ᱠᱟᱨᱟᱢ ᱵᱤᱫ ᱠᱟᱛᱮ ᱛᱤᱱ ᱫᱤᱱᱮᱢ ᱛᱟᱦᱮᱱᱟ? ᱤᱱᱟᱹ ᱛᱟᱭᱚᱢ ᱠᱩᱰᱟᱹᱢ ᱪᱟᱧᱪᱤᱨ, ᱢᱟᱱᱮ ᱥᱤᱢ᱾ ᱦᱤᱨᱤ ᱦᱚᱸ ᱵᱟᱝ ᱯᱮ ᱪᱟᱞᱟᱜ ᱠᱟᱱᱟ ᱵᱩᱲᱤ, ᱠᱩᱰᱟᱹᱢ ᱪᱟᱧᱪᱤᱨ ᱥᱟᱸᱜᱮ ᱠᱚ ᱯᱟᱨᱪᱟᱣ ᱟᱠᱟᱱᱟ᱾ ᱥᱤᱨᱚᱢ ᱜᱮᱞᱮ, ᱢᱟᱱᱮ ᱠᱩᱲᱤ ᱦᱚᱯᱚᱱ᱾ ᱠᱟᱛᱷᱟ ᱪᱩᱠᱩ ᱨᱮᱫᱚ ᱠᱚ ᱫᱚᱦᱚ ᱫᱟᱲᱮᱭᱟᱜᱼᱟ ᱨᱮᱥᱮ ᱥᱤᱨᱚᱢ ᱜᱮᱞᱮ ᱢᱮᱱ ᱟᱠᱟᱫ ᱠᱚᱣᱟ᱾ ᱤᱱᱟᱹ ᱛᱟᱭᱚᱢ ᱢᱮᱫ ᱢᱟᱨᱥᱟᱞ, ᱢᱟᱱᱮ ᱥᱤᱠᱷᱱᱟᱹᱛ᱾ ᱵᱟᱡᱟᱨᱮ ᱪᱟᱞᱟᱣᱮᱱ ᱛᱮ ᱥᱤᱵᱩ ᱫᱚᱭ ᱢᱮᱫ ᱢᱟᱨᱥᱟᱞᱟᱱᱟ᱾ ᱤᱱᱟᱹ ᱛᱟᱭᱚᱢ ᱥᱟᱠᱟᱢ ᱚᱲᱮᱡ, ᱢᱟᱱᱮ ᱛᱤᱨᱤ ᱡᱩᱨᱤ ᱥᱟᱹᱜᱟᱹᱭ ᱛᱚᱯᱟ᱾ ᱪᱩᱨᱤᱛ ᱵᱟᱢ ᱵᱚᱫᱚᱞ ᱞᱮᱠᱷᱟᱱ ᱥᱟᱠᱟᱢ ᱚᱲᱮᱡ ᱛᱮᱦᱚᱸ ᱵᱟᱹᱧ ᱯᱟᱹᱪᱚᱜᱼᱟ᱾ ᱤᱱᱟᱹ ᱛᱟᱭᱚᱢ ᱨᱚᱴᱮ ᱢᱟᱲᱚᱢ, ᱢᱟᱱᱮ ᱫᱟᱜ᱾ ᱟᱞᱮ ᱥᱮᱫ ᱫᱚ ᱨᱚᱴᱮ ᱢᱟᱲᱚᱢ ᱨᱮᱱᱟᱜ ᱟᱱᱟᱴ ᱧᱮᱞᱚᱜ ᱠᱟᱱᱟ᱾ ᱤᱱᱟᱹ ᱛᱟᱭᱚᱢ ᱦᱟᱴ ᱵᱟᱦᱟ, ᱢᱟᱱᱮ ᱯᱟᱺᱰᱩ᱾ ᱫᱟᱥ ᱦᱟᱲᱟᱢ ᱫᱚ ᱦᱟᱴ ᱵᱟᱦᱟ ᱛᱮᱭ ᱵᱟᱦᱟ ᱟᱠᱟᱱᱟ᱾ ᱤᱱᱟᱹ ᱛᱟᱭᱚᱢ ᱚᱛ ᱵᱟᱦᱟ, ᱢᱟᱱᱮ ᱤᱡ᱾ ᱫᱤᱠᱩ ᱟᱛᱳ ᱨᱮᱱᱟᱜ ᱵᱟᱸᱫᱷ ᱯᱟᱲ ᱚᱛ ᱵᱟᱦᱟ ᱱᱟᱯᱟᱭ ᱞᱮᱠᱟ ᱧᱮᱞᱛᱮ ᱛᱟᱲᱟᱢ ᱯᱮ᱾ ᱤᱱᱟᱹ ᱛᱟᱭᱚᱢ ᱞᱳᱵᱳ ᱢᱩᱡ ᱜᱮᱨ, ᱢᱟᱱᱮ ᱨᱮᱸᱜᱮᱡ᱾ ᱡᱟᱦᱟᱱᱟᱜ ᱫᱚ ᱥᱟᱦᱟᱜᱼᱟ, ᱢᱮᱱᱠᱷᱟᱱ ᱞᱳᱵᱳ ᱢᱩᱡ ᱜᱮᱨ ᱫᱚ ᱵᱟᱝ ᱥᱟᱦᱟᱜᱼᱟ᱾ ᱤᱱᱟᱹ ᱛᱟᱭᱚᱢ ᱮᱸᱜᱟᱡ ᱞᱟᱡ ᱨᱮ ᱛᱟᱦᱮᱱ, ᱢᱟᱱᱮ ᱧᱩᱛ ᱨᱮ ᱛᱟᱦᱮᱱ᱾ ᱵᱟᱡᱟᱨ ᱱᱟᱜᱟᱨ ᱵᱟᱝ ᱫᱟᱬᱟ ᱞᱮᱠᱷᱟᱱ ᱮᱸᱜᱟᱛ ᱞᱟᱡ ᱨᱮᱜᱮᱢ ᱛᱟᱦᱮᱱᱟ᱾ ᱤᱱᱟᱹ ᱛᱟᱭᱚᱢ ᱮᱛᱟᱝ ᱠᱷᱟᱹᱯᱟᱹᱨᱤ, ᱢᱟᱱᱮ ᱟᱞᱜᱟᱛᱮ ᱨᱟᱹᱜᱤ ᱜᱚᱫᱚᱜ᱾ ᱵᱤᱢᱚᱞ ᱥᱟᱞᱟᱜ ᱨᱚᱲ ᱵᱚᱛᱚᱨ ᱜᱮ ᱵᱩᱡᱷᱟᱹᱜᱼᱟ᱾ ᱟᱪᱪᱷᱟ, ᱮᱛᱟᱝ ᱠᱷᱟᱹᱯᱟᱹᱨᱤ ᱦᱚᱲ ᱠᱟᱱᱟᱭ᱾ ᱤᱱᱟᱹ ᱛᱟᱭᱚᱢ ᱡᱚᱢ ᱵᱩᱥᱩᱵ, ᱢᱟᱱᱮ ᱜᱟᱹᱲᱭᱟᱹ᱾ ᱟᱢ ᱡᱚᱢ ᱵᱩᱥᱩᱵ ᱟᱛᱮ ᱠᱟᱹᱢᱤ ᱯᱟᱨᱚᱢ ᱫᱚ ᱟᱹᱰᱤ ᱟᱡᱷᱟᱴᱟ᱾ ᱤᱱᱟᱹ ᱛᱟᱭᱚᱢ ᱯᱩᱸᱰ ᱜᱚᱰᱟ ᱨᱮ ᱦᱮᱸᱫᱮ ᱦᱚᱲᱮᱡ, ᱢᱟᱱᱮ ᱠᱟᱜᱚᱡᱽ ᱨᱮ ᱚᱞ᱾ ᱯᱩᱸᱰ ᱜᱚᱰᱟ ᱨᱮ ᱦᱮᱸᱫᱮ ᱦᱚᱲᱮᱡ ᱵᱟᱢ ᱮᱨ ᱞᱮᱠᱷᱟᱱ ᱥᱩᱠ ᱡᱚᱢᱟᱢ ᱪᱤᱠᱟᱹᱛᱮ? ᱤᱱᱟᱹ ᱛᱟᱭᱚᱢ ᱚᱜ ᱛᱚᱭᱚ, ᱢᱟᱱᱮ ᱞᱮᱞᱦᱟ᱾ ᱟᱢ ᱚᱜ ᱛᱚᱭᱚ ᱫᱚ ᱛᱤᱥᱮᱢ ᱵᱩᱡᱟ? ᱤᱱᱟᱹ ᱛᱟᱭᱚᱢ ᱢᱤᱫ ᱵᱷᱩᱜᱟᱹᱜ ᱨᱮᱱ ᱛᱚᱭᱚ, ᱢᱟᱱᱮ ᱢᱤᱫ ᱪᱩᱨᱤᱛ ᱦᱚᱲ᱾ ᱨᱟᱵᱚᱱ ᱟᱨ ᱥᱚᱵᱟᱱ ᱫᱚ ᱢᱤᱫ ᱵᱷᱩᱜᱟᱹᱜ ᱛᱚᱭᱚ, ᱦᱟᱣᱞᱟ ᱫᱚ ᱮᱢᱜᱮ ᱵᱷᱩᱞ᱾ ᱤᱱᱟᱹ ᱛᱟᱭᱚᱢ ᱢᱤᱫ ᱢᱟᱹᱪᱤ ᱢᱤᱫ ᱯᱟᱨᱠᱚᱢ, ᱢᱟᱱᱮ ᱥᱤᱵᱤᱞ ᱥᱟᱹᱜᱟᱹᱭ᱾ ᱵᱟᱦᱟ ᱟᱨ ᱢᱟᱞᱟ ᱫᱚ ᱢᱤᱫ ᱢᱟᱹᱪᱤ ᱢᱤᱫ ᱯᱟᱨᱠᱚᱢ᱾ ᱤᱱᱟᱹ ᱛᱟᱭᱚᱢ ᱠᱟᱴᱠᱚᱢ ᱤᱛᱤᱞ, ᱢᱟᱱᱮ ᱠᱤᱥᱟᱹᱲ᱾ ᱫᱟᱢᱩ ᱫᱚ ᱦᱟᱥᱟ ᱠᱟᱹᱢᱤ ᱛᱮᱜᱮ ᱠᱟᱴᱠᱚᱢ ᱤᱛᱤᱞᱮᱱᱟ᱾ ᱤᱱᱟᱹ ᱛᱟᱭᱚᱢ ᱥᱟᱦᱮᱵ ᱥᱮᱛᱟ, ᱢᱟᱱᱮ ᱯᱩᱞᱤᱥ᱾ ᱢᱤᱫ ᱚᱠᱛᱚ ᱡᱚᱝᱜᱚᱞ ᱢᱚᱦᱚᱞ ᱨᱮ ᱥᱟᱦᱮᱵ ᱥᱮᱛᱟ ᱠᱚ ᱯᱮᱨᱮᱡ ᱞᱮᱫᱟ᱾ ᱤᱱᱟᱹ ᱛᱟᱭᱚᱢ ᱩᱥᱩᱞ ᱯᱤᱸᱰᱟᱹ, ᱢᱟᱱᱮ ᱡᱟᱱ ᱚᱲᱟᱜ᱾ ᱟᱛᱳ ᱦᱚᱲ ᱪᱮᱫ ᱢᱚᱱᱮ ᱠᱟᱛᱮ ᱩᱥᱩᱞ ᱯᱤᱸᱰᱟᱹ ᱥᱮᱫ ᱠᱚ ᱛᱟᱲᱟᱢ ᱠᱮᱫ, ᱚᱠᱚᱭ ᱵᱟᱲᱟᱭ? ᱤᱱᱟᱹ ᱛᱟᱭᱚᱢ ᱞᱟᱡ ᱵᱟᱵᱟᱛ, ᱢᱟᱱᱮ ᱨᱮᱸᱜᱮᱡ᱾ ᱞᱟᱡ ᱵᱟᱵᱟᱛ ᱵᱟᱵᱟᱛ ᱛᱮ ᱛᱤᱱᱟᱹᱜ ᱦᱟᱥᱟᱢ ᱢᱟᱜᱟ? ᱤᱱᱟᱹ ᱛᱟᱭᱚᱢ ᱥᱤᱢ ᱜᱚᱛᱚᱢ, ᱢᱟᱱᱮ ᱵᱩᱞᱩᱝ᱾ ᱩᱛᱩ ᱨᱮ ᱱᱟᱥᱮᱱᱟᱜ ᱥᱤᱢ ᱜᱚᱛᱚᱢ ᱵᱤᱥᱤ ᱟᱠᱟᱱᱟ᱾ ᱤᱱᱟᱹ ᱛᱟᱭᱚᱢ ᱞᱟᱡ ᱠᱟᱴᱟᱲ, ᱢᱟᱱᱮ ᱠᱚᱥᱴᱚ᱾ ᱞᱟᱡ ᱠᱟᱴᱟᱲ ᱠᱟᱛᱮ ᱩᱱᱤ ᱜᱤᱫᱽᱨᱟᱹᱭ ᱯᱟᱲᱦᱟᱜ ᱠᱟᱱᱟ᱾ ᱤᱱᱟᱹ ᱛᱟᱭᱚᱢ ᱠᱚᱲᱟᱢ ᱚᱥᱟᱨ, ᱢᱟᱱᱮ ᱥᱟᱦᱚᱥ᱾ ᱠᱚᱲᱟᱢ ᱚᱥᱟᱨ ᱠᱟᱛᱮᱢ ᱫᱟᱬᱟᱱ ᱠᱟᱱ ᱫᱚ᱾ ᱤᱱᱟᱹ ᱛᱟᱭᱚᱢ ᱛᱚᱣᱟ ᱠᱟᱴᱠᱚᱢ ᱢᱟᱱᱮ ᱠᱚᱢᱡᱩᱨᱤ, ᱥᱩᱢᱤᱭᱟᱹ ᱮᱛᱚᱢ ᱛᱤ ᱫᱚ ᱛᱚᱣᱟ ᱠᱟᱴᱠᱚᱢ ᱜᱮᱭᱟ᱾ ᱤᱱᱟᱹ ᱛᱟᱭᱚᱢ ᱛᱟᱨᱟ ᱠᱮᱪᱟᱜ ᱢᱟᱱᱮ ᱨᱟᱺᱰᱤ, ᱮᱭᱟ ᱡᱷᱟᱹᱵᱤ ᱵᱩᱲᱦᱤ ᱵᱮᱪᱟᱨᱟ ᱛᱟᱨᱟ ᱠᱮᱪᱟᱜ ᱦᱚᱲ ᱟᱞᱚᱯᱮ ᱡᱷᱟᱢᱮᱞᱟᱭᱟ᱾ ᱤᱱᱟᱹ ᱛᱟᱭᱚᱢ ᱵᱟᱵᱮᱨ ᱡᱚᱴᱮᱫ ᱢᱟᱱᱮ ᱵᱤᱧ ᱜᱮᱨ, ᱞᱟᱹᱴᱩ ᱯᱟᱹᱴᱩᱵ ᱚᱠᱛᱚ ᱥᱤᱵᱚᱱ ᱫᱚ ᱵᱟᱵᱮᱨᱮ ᱡᱚᱴᱮᱫ ᱟᱱᱟ᱾ ᱤᱱᱟᱹ ᱛᱟᱭᱚᱢ ᱞᱮᱵᱮᱫ ᱯᱟᱨᱚᱢ ᱢᱟᱱᱮ ᱵᱟᱝ ᱵᱟᱛᱟᱣ, ᱞᱮᱵᱮᱫ ᱯᱟᱨᱚᱢ ᱠᱟᱛᱮ ᱟᱞᱚᱢ ᱠᱟᱹᱢᱤᱭᱟ᱾ ᱤᱱᱟᱹ ᱛᱟᱭᱚᱢ ᱪᱟᱸᱜᱟᱲ ᱢᱚᱪᱟ, ᱢᱟᱱᱮ ᱠᱟᱛᱷᱟ ᱵᱟᱝ ᱫᱚᱦᱚ ᱫᱟᱲᱮᱭᱟᱜ᱾ ᱪᱟᱸᱜᱟᱲ ᱢᱚᱪᱟ ᱦᱚᱲ ᱥᱟᱞᱟᱜ ᱡᱷᱚᱛᱚ ᱠᱟᱛᱷᱟ ᱫᱚ ᱵᱟᱝ ᱨᱚᱲ ᱜᱮ ᱴᱷᱤᱠᱟ᱾ ᱤᱱᱟᱹ ᱛᱟᱭᱚᱢ ᱨᱚᱴᱮ ᱟᱹᱪᱷᱤᱢ, ᱢᱟᱱᱮ ᱚᱥᱟᱹᱜᱩᱱ᱾ ᱵᱟᱹᱦᱩ ᱧᱮᱞ ᱩᱰᱩᱠᱚᱜ ᱨᱮᱜᱮ ᱨᱚᱴᱮ ᱟᱹᱪᱷᱤᱢ, ᱫᱷᱟᱹᱴ᱾ ᱤᱱᱟᱹ ᱛᱟᱭᱚᱢ ᱫᱟᱜ ᱞᱮᱠᱟᱱ ᱦᱚᱲ, ᱢᱟᱱᱮ ᱩᱫᱟᱹᱨ ᱦᱚᱲ᱾ ᱨᱟᱜᱽᱫᱟ ᱦᱟᱲᱟᱢ ᱫᱟᱜ ᱞᱮᱠᱟᱱ ᱦᱚᱲ, ᱵᱟᱝ ᱠᱟᱛᱷᱟ ᱵᱟᱹᱱᱩᱜ ᱛᱟᱭᱟ᱾ ᱤᱱᱟᱹ ᱛᱟᱭᱚᱢ ᱨᱚᱦᱚᱲ ᱛᱮ, ᱢᱟᱱᱮ ᱱᱚᱜᱚᱫ᱾ ᱩᱨᱤᱡ ᱠᱤᱨᱤᱧ ᱨᱮ ᱛᱤᱱᱟᱹᱜ ᱨᱚᱦᱚᱲ ᱛᱮ ᱞᱮᱠᱷᱟ ᱦᱩᱭᱮᱱᱟ᱾ ᱤᱱᱟᱹ ᱛᱟᱭᱚᱢ ᱯᱟᱥᱠᱟ ᱟᱹᱥᱩᱞ, ᱢᱟᱱᱮ ᱱᱤᱡᱮᱨᱟᱜ ᱠᱟᱹᱢᱤ ᱱᱤᱡᱮ ᱛᱮᱜᱮ᱾ ᱮᱸᱜᱟᱛ ᱴᱩᱣᱟᱹᱨ ᱜᱤᱫᱽᱨᱟᱹ ᱡᱟᱦᱟᱸ ᱞᱮᱠᱟᱛᱮᱭ ᱯᱟᱥᱠᱟ ᱟᱹᱥᱩᱞᱚᱜ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞ ᱮᱫᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱱᱚᱣᱟ ᱵᱷᱤᱰᱤᱭᱳ ᱤᱭᱩᱴᱤᱭᱩᱵᱽ ᱨᱮ ᱧᱮᱞ ᱞᱟᱹᱜᱤᱫ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵᱽ ᱨᱮᱯᱮ ᱧᱮᱞ ᱮᱫᱟ, ᱩᱱᱠᱩ ᱫᱚ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱥᱮ ᱦᱮᱞᱯᱯᱷᱩᱞ ᱯᱮ ᱢᱚᱱᱮᱭᱮᱫᱟ, ᱛᱟᱦᱚᱞᱮ ᱠᱷᱟᱱ ᱡᱟᱹᱥᱛᱤ ᱠᱷᱚᱱ ᱡᱟᱹᱥᱛᱤ ᱱᱚᱣᱟ ᱵᱷᱤᱰᱤᱭᱳ ᱞᱟᱭᱤᱠ, ᱥᱮᱭᱟᱨ ᱟᱨ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾